ᱦᱮᱞᱳ ᱜᱟᱭᱤᱡᱽ, ᱟᱨ ᱛᱮᱦᱮᱧ ᱫᱚ ᱱᱟᱦᱟᱜ ᱦᱩᱭᱩᱜ ᱠᱟᱱᱟ ᱢᱚᱱᱰᱮ, ᱟᱨ ᱛᱮᱦᱮᱧᱟᱜ ᱠᱟᱹᱢᱤ ᱫᱚ ᱱᱟᱦᱟᱜ ᱡᱟᱦᱟᱸ ᱠᱚ ᱮᱢ ᱟᱠᱟᱫ ᱞᱮᱭᱟ, ᱟᱨ ᱛᱮᱦᱮᱧ ᱫᱚ ᱱᱟᱦᱟᱜ ᱢᱟᱨᱠᱮᱴ ᱥᱮᱱ ᱥᱮᱱ ᱦᱩᱭᱩᱜᱼᱟ, ᱨᱤᱢᱤᱲ ᱵᱟᱡᱟᱨ᱾ ᱟᱨ ᱟᱞᱮ ᱢᱟ ᱪᱟᱹᱥᱤ ᱦᱚᱲ ᱥᱮ, ᱡᱚᱱᱰᱨᱟ, ᱚᱱᱟ ᱱᱟᱦᱟᱜ ᱵᱟᱹᱧ ᱢᱮᱱ ᱫᱟᱲᱮᱭᱟᱜ ᱠᱟᱱᱟ, ᱡᱚᱱᱰᱨᱟ ᱞᱮ ᱨᱚᱦᱚᱭ ᱟᱠᱟᱫᱼᱟ᱾ ᱟᱨ ᱛᱮᱦᱮᱧ ᱫᱚ ᱱᱟᱦᱟᱜ ᱪᱟᱞᱟᱜ ᱟᱵᱚ ᱢᱟᱨᱠᱮᱴ ᱥᱮᱫ, ᱠᱟᱹᱴᱤᱡ ᱵᱚ ᱫᱟᱬᱟ ᱟᱹᱜᱩᱭᱟ᱾ ᱟᱨ ᱡᱚᱛᱚ ᱦᱚᱲ ᱵᱷᱤᱰᱤᱭᱳ ᱨᱮ ᱵᱮᱱᱟᱣ ᱛᱟᱦᱮᱱ ᱯᱮ᱾ ᱟᱨ ᱫᱮᱞᱟ ᱵᱚᱱ ᱛᱮᱦᱮᱧ ᱫᱚ ᱪᱟᱞᱟᱜ ᱟᱵᱚ ᱨᱤᱢᱤᱲ᱾ ᱛᱚ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱞᱟᱴᱟ ᱟᱠᱟᱱᱟ, ᱵᱩᱡᱽ ᱡᱳᱨ ᱞᱟᱴᱟ ᱟᱠᱟᱱᱟ᱾ ᱟᱨ ᱦᱚᱞᱟ ᱢᱟ ᱥᱮᱛᱟᱜ, ᱦᱚᱞᱟ ᱨᱮᱠᱚ ᱢᱮᱛᱟ ᱟᱠᱟᱫᱤᱧᱟ, ᱟᱨ ᱜᱟᱯᱟ ᱱᱟᱦᱟᱜ ᱢᱟᱨᱠᱮᱴ ᱛᱮ ᱥᱮᱱ ᱦᱩᱭᱩᱜᱼᱟ ᱥᱮᱛᱟᱜ ᱨᱮ᱾ ᱚᱱᱟ ᱪᱤᱠᱟᱹ ᱵᱮᱨᱮᱫ ᱛᱮ ᱥᱟᱝ ᱥᱟᱝ ᱵᱮᱨᱮᱫ ᱠᱟᱛᱮ ᱱᱤᱛᱚᱜ ᱡᱚᱱᱰᱨᱟ ᱛᱩᱫ ᱦᱩᱭᱩᱜᱼᱟ᱾ ᱛᱩᱫ ᱫᱚ ᱵᱟᱝ ᱜᱮ, ᱥᱚᱨᱤ, ᱪᱮᱫ ᱠᱚ ᱢᱮᱱᱟ, ᱯᱮᱴᱮᱡ᱾ ᱡᱚᱱᱰᱨᱟ ᱯᱮᱴᱮᱡ ᱠᱟᱛᱮ ᱢᱟᱨᱠᱮᱴ ᱤᱫᱤ ᱦᱩᱭᱩᱜᱼᱟ᱾ ᱱᱚᱜᱼᱚᱭ ᱱᱟᱦᱟᱜ ᱱᱤᱛᱚᱜ ᱡᱚᱱᱰᱨᱟ ᱯᱮᱴᱮᱡ ᱥᱟᱹᱛ ᱠᱮᱜᱼᱟᱹᱧ, ᱛᱚ ᱵᱩᱨᱟᱹ ᱨᱤᱧ ᱯᱮᱠᱤᱝ ᱮᱜᱼᱟ᱾ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱦᱩᱰᱤᱧ ᱦᱩᱰᱤᱧ ᱫᱷᱟᱨᱟ ᱜᱮᱭᱟ, ᱯᱩᱨᱟᱹ ᱥᱤᱵᱤᱞ ᱫᱚ ᱟᱹᱰᱤ ᱱᱟᱯᱟᱭ ᱥᱤᱵᱤᱞᱟ᱾ ᱱᱤᱛᱚᱜ ᱱᱚᱣᱟ ᱤᱫᱤ ᱦᱩᱭᱩᱜᱼᱟ ᱢᱟᱨᱠᱮᱴ᱾ ᱛᱚ ᱜᱟᱭᱤᱡᱽ, ᱱᱤᱛᱚᱜ ᱫᱚ ᱱᱟᱦᱟᱜ ᱯᱩᱨᱟᱹ ᱨᱮᱰᱤ ᱦᱩᱭᱱᱟ᱾ ᱟᱨ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱᱟ, ᱯᱩᱨᱟᱹ ᱯᱮᱠᱤᱝ ᱦᱩᱭ ᱠᱟᱱᱟ ᱵᱚᱥᱛᱟ ᱨᱮ, ᱟᱨ ᱵᱚᱥᱛᱟ ᱨᱮᱦᱚᱸ ᱟᱨ ᱵᱮᱜᱽ ᱨᱮᱦᱚᱸ ᱠᱟᱹᱴᱤᱡ᱾ ᱟᱨ ᱱᱤᱛᱚᱜ ᱫᱚ ᱱᱟᱦᱟᱜ KTL, KTM ᱫᱚ ᱵᱟᱝ, ᱚᱱᱟ KTL, KTL ᱛᱤᱧ ᱪᱟᱞᱟᱜᱼᱟ, ᱢᱟᱱᱮ ᱠᱟᱴᱟ ᱛᱮ ᱞᱮᱵᱮᱫ ᱜᱟᱹᱰᱤ, ᱦᱮᱞᱟ᱾ KTL ᱛᱤᱧ ᱪᱟᱞᱟᱜᱼᱟ᱾ ᱟᱨ ᱱᱤᱛᱚᱜ ᱫᱚ ᱱᱟᱦᱟᱜ ᱥᱤᱫᱷᱟᱹ ᱧᱟᱯᱟᱢᱟ ᱢᱟᱨᱠᱮᱴ ᱨᱮ᱾ ᱱᱚᱰᱮ ᱫᱚ ᱪᱮᱫ ᱠᱚ 1 minute, 1 minute, 1 minute, 1 minute. ᱛᱚ ᱦᱮᱞᱳ ᱜᱟᱭᱤᱡᱽ, ᱞᱮᱠᱟ ᱧᱮᱞᱚᱜ ᱠᱟᱱᱟ᱾ ᱟᱨ ᱟᱹᱠᱷᱨᱤᱧ ᱛᱚᱨᱟᱧ ᱜᱟᱱᱮᱜᱼᱟ ᱪᱚ ᱵᱟᱹᱧ ᱵᱟᱲᱟᱭᱟ᱾ ᱱᱚᱣᱟ ᱜᱮ ᱤᱭᱟᱹ ᱜᱮ ᱵᱩᱡᱷᱟᱹᱜ ᱠᱟᱱᱟ, ᱞᱟᱡᱟᱣ ᱜᱮ ᱠᱟᱹᱴᱤᱡ᱾ ᱚᱠᱟ ᱞᱮᱠᱟ ᱧᱮᱞᱚᱜ ᱠᱟᱱᱟ? ᱢᱚᱠᱟ ᱞᱮᱞᱚ, ᱢᱚᱠᱟ, ᱢᱚᱠᱟ᱾ मासी, ले जाओ। ᱦᱮᱸ? ᱚᱱᱠᱟ ᱪᱤᱱᱦᱟᱹ ᱚᱠᱟ ᱞᱮᱠᱟ ᱠᱚ ᱢᱮᱱᱟ, ᱯᱟᱞᱮ ᱵᱟᱹᱧ ᱫᱟᱲᱮᱭᱟᱜᱼᱟ᱾ ᱢᱮᱱᱟ ᱠᱚ ᱚᱠᱟ ᱞᱮᱠᱟ? ᱯᱩᱨᱟᱹ ᱢᱚᱠᱟ ᱞᱮᱞᱚ, ᱢᱚᱠᱟ, ᱚᱱᱮ ᱚᱱᱠᱟ ᱦᱚᱲ ᱠᱚ ᱵᱟᱭ ᱜᱟᱱᱚᱜᱼᱟ᱾ ᱠᱮᱢᱮᱨᱟ ᱠᱚ ᱧᱮᱞᱮᱜᱼᱟ ᱫᱚ ᱯᱟᱞᱮ᱾ ᱛᱚ ᱜᱟᱭᱤᱡᱽ, ᱚᱱᱟ ᱡᱚᱱᱰᱨᱟ ᱢᱟᱧ ᱟᱹᱠᱷᱨᱤᱧ ᱪᱟᱵᱟ ᱠᱮᱜᱼᱟ᱾ ᱟᱫᱚ ᱱᱤᱛᱚᱜ ᱤᱧ ᱵᱷᱟᱹᱵᱤᱭᱟ ᱠᱟᱹᱴᱤᱡ ᱵᱨᱮᱠᱯᱷᱟᱥᱴ ᱦᱩᱭᱩᱜᱼᱟ, ᱟᱨ ᱵᱨᱮᱠᱯᱷᱟᱥᱴ ᱦᱩᱭᱱᱟ ᱯᱚᱨᱮ ᱚᱲᱟᱜ ᱛᱮ ᱥᱮᱱ ᱦᱩᱭᱩᱜᱼᱟ᱾ ᱟᱨ ᱱᱚᱛᱮ ᱨᱮ ᱢᱮᱱᱟᱭᱟ ᱱᱟᱦᱟᱜ ᱱᱤᱛ ᱟᱵᱚ ᱥᱚᱨᱯᱚᱧᱪ ᱯᱮᱴᱩ ᱵᱷᱟᱭ᱾ ᱟᱨ ᱱᱩᱭ ᱫᱚ ᱦᱩᱭᱩᱜ ᱠᱟᱱᱟ ᱤᱭᱟᱹ, ᱪᱮᱫ ᱛᱟᱢ ᱧᱩᱛᱩᱢ ᱦᱟᱸᱜ? ᱛᱚᱱᱚ ᱢᱩᱱᱰᱟ᱾ ᱟᱨ ᱱᱚᱜᱼᱚ ᱱᱚᱝᱠᱟ ᱛᱮᱦᱮᱧᱟᱜ, ᱦᱮᱸ? ᱟᱨ ᱱᱤᱛᱚᱜ ᱱᱟᱦᱟᱜ ᱠᱟᱹᱴᱤᱡ ᱵᱚ ᱵᱨᱮᱠᱯᱷᱟᱥᱴᱟ, ᱦᱮᱞᱟ᱾ ᱟᱨ ᱱᱤᱛᱚᱜ ᱫᱚ ᱱᱟᱦᱟᱜ ᱵᱨᱮᱠᱯᱷᱟᱥᱴ ᱦᱩᱭᱩᱜᱼᱟ, ᱱᱚᱜᱼᱚ ᱱᱚᱛᱮ ᱨᱮ ᱦᱚᱲ ᱠᱚᱠᱚ ᱡᱚᱢᱮᱜᱼᱟ᱾ ᱪᱮᱫ ᱵᱚ ᱡᱚᱢᱟ ᱵᱨᱮᱠᱯᱷᱟᱥᱴ ᱨᱮ? ᱱᱚᱜᱼᱚ ᱱᱚᱰᱮ ᱵᱚ ᱧᱮᱞ ᱫᱟᱲᱮᱭᱟᱜ ᱠᱟᱱᱟ, ᱢᱤᱫᱴᱮᱱ ᱦᱟᱲᱟᱢ ᱱᱟᱦᱟᱜ ᱪᱮᱫ ᱠᱚᱪᱚᱭ ᱨᱩᱴᱤᱭᱮᱫᱼᱟ᱾ ᱴᱷᱤᱠ ᱟᱪᱷᱮ, ᱯᱩᱨᱤ, ᱯᱩᱨᱤ ᱫᱤᱭᱚ᱾ ᱟᱨ ᱱᱤᱛᱚᱜ ᱫᱚ ᱱᱟᱦᱟᱜ ᱯᱩᱨᱤᱧ ᱚᱰᱟᱨ ᱟᱠᱟᱫ, ᱵᱨᱮᱠᱯᱷᱟᱥᱴ ᱡᱚᱢ ᱦᱩᱭᱩᱜᱼᱟ᱾ ᱟᱨ ᱚᱱᱛᱮ ᱨᱮ ᱢᱮᱨᱚᱢ ᱫᱚᱠᱟᱱ, ᱢᱮᱨᱚᱢ ᱫᱚᱠᱟᱱ ᱫᱚ ᱵᱟᱝ, ᱢᱮᱨᱚᱢ ᱵᱮᱯᱟᱨᱤ ᱠᱚ ᱢᱮᱱᱟᱜ ᱠᱚᱣᱟ, ᱢᱮᱨᱚᱢ ᱦᱟᱴ᱾ ᱱᱚᱰᱮ ᱟᱞᱮ ᱨᱤᱢᱵᱤᱲ ᱨᱮ ᱥᱮ ᱡᱚᱛᱚ ᱞᱮᱠᱟᱱ ᱦᱟᱴ ᱦᱩᱭᱩᱜᱼᱟ, ᱢᱮᱨᱚᱢ, ᱥᱤᱢ, ᱰᱟᱹᱝᱨᱤ ᱫᱚ ᱵᱟᱭ ᱦᱩᱭᱩᱜᱼᱟ᱾ ᱰᱟᱹᱝᱨᱤ ᱪᱷᱟᱹᱴᱤ ᱠᱟᱛᱮ ᱢᱮᱨᱚᱢ ᱟᱨ ᱤᱭᱟᱹ ᱥᱤᱢ ᱦᱩᱭᱩᱜᱼᱟ᱾ ᱛᱟᱨᱯᱚᱨᱮ ᱯᱚᱨᱤᱵᱟᱨ ᱦᱟᱴ, ᱯᱚᱨᱤᱵᱟᱨ, ᱢᱟᱱᱮ ᱯᱚᱨᱤᱵᱟᱨ ᱦᱟᱴ ᱠᱚ ᱦᱩᱭᱩᱜᱼᱟ᱾ ᱟᱨ ᱱᱚᱜᱼᱚᱭ ᱱᱤᱛᱚᱜ ᱠᱷᱚᱱᱟᱜ ᱛᱟᱵᱚ ᱵᱨᱮᱠᱯᱷᱟᱥᱴ ᱦᱮᱡ ᱮᱱᱟ, ᱱᱚᱜᱼᱚᱭ ᱤᱭᱟᱹ ᱯᱩᱨᱤ ᱱᱟᱜ ᱦᱮᱡ ᱮᱱᱟ ᱵᱨᱮᱠᱯᱷᱟᱥᱴ᱾ ᱛᱚ ᱜᱟᱭᱤᱡᱽ, ᱱᱚᱜᱼᱚ ᱱᱚᱝᱠᱟ ᱱᱟᱦᱟᱜ ᱛᱮᱦᱮᱧᱟᱜ ᱵᱷᱤᱰᱤᱭᱳ ᱫᱚ ᱧᱮᱞᱮᱫ ᱜᱮᱭᱟ ᱯᱮ ᱮᱱᱟᱝ ᱠᱷᱚᱱ᱾ ᱟᱨ ᱦᱟᱴᱤᱧ ᱪᱟᱞᱟᱣ ᱞᱮᱱᱟ, ᱦᱟᱴ ᱠᱷᱚᱱ ᱱᱤᱛᱚᱜ ᱱᱟᱜ ᱤᱧ ᱦᱤᱡᱩᱜ ᱠᱟᱱᱟ ᱚᱲᱟᱜ ᱡᱚᱥᱴ᱾ ᱟᱨ ᱡᱟᱦᱟᱸ ᱪᱤ ᱠᱚᱢᱮᱱᱴ ᱮᱫᱼᱟ ᱠᱚ, ᱛᱟᱨᱟ ᱠᱚ ᱢᱮᱱᱮᱫᱼᱟ ᱠᱚ ᱩᱲᱤᱭᱟᱹ ᱛᱮ, ᱛᱟᱨᱟ ᱠᱚ ᱢᱮᱱᱮᱫᱼᱟ ᱠᱚ ᱦᱤᱱᱫᱤ ᱛᱮ᱾ ᱛᱚ ᱠᱚᱢᱮᱱᱴ ᱯᱮ ᱱᱟᱦᱟᱜ ᱪᱮᱫ ᱛᱮ, ᱥᱟᱱᱛᱟᱲᱤ ᱛᱤᱧ ᱵᱮᱱᱟᱣᱮᱫᱼᱟ ᱵᱷᱤᱰᱤᱭᱳ ᱠᱚᱢᱟ, ᱟᱨ ᱩᱲᱤᱭᱟᱹ ᱦᱚᱲ ᱠᱚᱢᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱚ ᱠᱚ ᱢᱮᱱᱮᱫᱼᱟ ᱩᱲᱤᱭᱟ ᱨᱮ ᱠᱚᱨᱚ, ᱛᱟᱨᱟ ᱠᱚ ᱢᱮᱱᱮᱫᱼᱟ ᱦᱤᱱᱫᱤ᱾ ᱛᱚ ᱟᱯᱮ ᱠᱚᱢᱮᱱᱴ ᱯᱮ ᱱᱟᱦᱟᱜ ᱪᱮᱫ ᱞᱮᱠᱟ, ᱪᱮᱫ ᱤᱭᱟᱹᱛᱮ, ᱞᱮᱝᱜᱩᱭᱮᱡᱽ ᱛᱮ ᱵᱮᱱᱟᱣ ᱠᱟᱱ ᱵᱷᱤᱰᱤᱭᱳ ᱵᱮᱥ ᱵᱩᱡᱷᱟᱹᱜ ᱠᱟᱱᱟ, ᱟᱨ ᱥᱟᱱᱛᱟᱲᱤ ᱛᱮ ᱪᱮ ᱩᱲᱤᱭᱟᱹ ᱛᱮ ᱪᱮ ᱦᱤᱱᱫᱤ ᱛᱮ᱾ ᱟᱨ ᱡᱟᱦᱟᱸ ᱪᱮ ᱦᱤᱱᱫᱤ ᱨᱮᱱᱟᱜ ᱢᱤᱫᱴᱤᱡ ᱰᱟᱭᱞᱚᱜᱽ ᱢᱮᱱᱟᱜᱼᱟ, ᱡᱟᱦᱟᱸ ᱡᱟᱦᱟᱸ ᱪᱮ ᱦᱟᱢᱮᱥᱟ ᱤᱧᱟᱹᱜ ᱢᱟᱭᱤᱱᱰ ᱨᱮ ᱵᱟᱨᱚᱢᱵᱟᱨ ᱚᱱᱟ ᱰᱟᱭᱞᱚᱜᱽ ᱢᱤᱫᱴᱤᱡ ᱦᱤᱡᱩᱜ ᱠᱟᱱᱟ, ᱡᱟᱦᱟᱸ ᱪᱮ ᱩᱱᱟᱹᱜ ᱱᱟᱯᱟᱭ ᱰᱟᱭᱞᱚᱜᱽ ᱠᱟᱱᱟ᱾ ᱚᱱᱟ ᱰᱟᱭᱞᱚᱜᱽ ᱫᱚ ᱦᱩᱭᱩᱜ ᱠᱟᱱᱟ, "आनंद एक आभास है, आनंद एक आभास है, दुख एक अनुभव है, जो कि आज हर व्यक्ति के पास है। आनंद एक आभास है, दुख एक अनुभव है, जो कि आज हर व्यक्ति के पास है। फिर भी ज़िंदगी वही कामयाब होता है, जिसको अपने खुद पर विश्वास है।" ᱛᱚ ᱱᱚᱣᱟ ᱰᱟᱭᱞᱚᱜᱽ ᱟᱹᱰᱤ ᱱᱟᱯᱟᱭ ᱜᱮᱭᱟ᱾ ᱱᱚᱣᱟ ᱰᱟᱭᱞᱚᱜᱽ ᱛᱮ ᱟᱯᱮ ᱪᱮᱫ ᱯᱮ ᱪᱮᱫᱚᱜ ᱠᱟᱱᱟ, ᱟᱨ ᱚᱱᱟ ᱱᱟᱦᱟᱜ ᱵᱟᱹᱧ ᱵᱟᱲᱟᱭᱟ᱾ ᱛᱚ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱱᱚᱰᱮ ᱜᱮ ᱢᱩᱪᱟᱹᱫᱚᱜ ᱠᱟᱱᱟ᱾ ᱟᱨ ᱱᱤᱛᱚᱜ ᱫᱚ ᱱᱟᱦᱟᱜ ᱫᱟᱠᱟ ᱠᱚ ᱡᱚᱢ ᱦᱩᱭᱩᱜᱼᱟ᱾ ᱟᱨ ᱧᱟᱯᱟᱢ ᱟᱵᱚᱱ ᱱᱟᱭᱟ ᱵᱷᱤᱰᱤᱭᱳ, ᱢᱟᱱᱮ ᱱᱟᱣᱟ ᱵᱷᱤᱰᱤᱭᱳ ᱨᱮ, ᱱᱟᱣᱟ ᱱᱟᱭᱟ ᱵᱷᱤᱰᱤᱭᱳ ᱨᱮᱵᱚᱱ ᱧᱟᱯᱟᱢᱟ᱾ ᱟᱨ ᱤᱱᱟᱹᱜ ᱜᱮ ᱱᱟᱦᱟᱜ ᱤᱧ ᱢᱮᱱᱮᱫᱼᱟ, ᱨᱚᱲ ᱦᱚᱸ ᱵᱟᱹᱧ ᱜᱟᱱᱮᱫᱼᱟ ᱱᱤᱛᱚᱜ ᱫᱚ᱾